ᱩᱯᱟᱹᱞ ᱫᱚ ᱠᱷᱟᱹᱞᱤ ᱤᱧᱤᱧ, ᱟᱨ ᱤᱧᱤᱡ ᱞᱮᱠᱟᱜᱮ ᱛᱟᱦᱮᱱᱟᱭ᱾ ᱤᱧᱤᱡ ᱡᱩᱫᱤ ᱵᱟᱭ ᱦᱩᱭᱩᱜᱼᱟ, ᱚᱠᱚᱭ ᱦᱚᱸ ᱵᱟᱹᱧ ᱦᱩᱭ ᱦᱚᱪᱚᱭᱟ᱾ I love you, Sirjon. I love you. ᱪᱮᱫ ᱮᱢ ᱞᱟᱹᱭ ᱠᱮᱜᱼᱟ? I love you? ᱩᱱᱟᱹᱝ ᱥᱟᱦᱚᱥ ᱛᱟᱢ? ᱞᱚᱵ, ᱞᱚᱵ, ᱞᱚᱵ᱾ ᱱᱚᱣᱟ ᱥᱟᱱᱛᱟᱲᱤ ᱯᱷᱩᱞ ᱢᱩᱵᱷᱤ ᱫᱚ ᱨᱤᱞᱤᱡᱽ ᱰᱮᱴ ᱫᱚ ᱛᱤᱥᱚᱜ? ᱚᱠᱟ ᱚᱠᱟ ᱦᱚᱞ ᱥᱮ ᱤᱭᱩᱴᱩᱵᱽ ᱪᱮᱱᱮᱞ ᱨᱮ ᱱᱚᱣᱟ ᱥᱟᱱᱛᱟᱲᱤ ᱯᱷᱩᱞ ᱢᱩᱵᱷᱤ ᱫᱚᱵᱚᱱ ᱧᱮᱞ ᱫᱟᱲᱮᱭᱟᱜᱼᱟ? ᱟᱢᱟᱜ ᱨᱟᱹᱜᱤ, ᱟᱢᱟᱜ ᱚᱯᱚᱢᱟᱱ ᱨᱮᱭᱟᱜ ᱵᱚᱫᱞᱟ ᱦᱟᱛᱟᱣ ᱢᱮ᱾ ᱜᱩᱞᱤ ᱜᱚᱡᱤᱧ ᱢᱮ ᱢᱟ, ᱤᱧᱤᱧ ᱥᱟᱦᱟᱣᱟ᱾ ᱱᱮ ᱢᱟ, ᱯᱷᱟᱭᱨᱤᱝ ᱤᱧ ᱢᱮ᱾ ᱨᱟᱹᱥᱤ ᱟᱹᱛᱩ ᱠᱷᱚᱱ ᱟᱨ ᱢᱤᱫ ᱨᱟᱹᱥᱤ ᱟᱹᱛᱩ ᱨᱤᱱ ᱠᱚᱲᱟ ᱠᱩᱲᱤ ᱠᱚ ᱠᱚᱞᱮᱡᱽ ᱨᱮᱠᱤᱱ ᱧᱟᱯᱟᱢ ᱟᱛᱮ ᱫᱩᱞᱟᱹᱲ ᱦᱩᱭᱮᱱ ᱛᱟᱹᱠᱤᱱᱟ᱾ ᱟᱨ ᱚᱱᱟ ᱫᱩᱞᱟᱹᱲ ᱫᱚ ᱛᱤᱱᱟᱹᱜ ᱢᱟᱲᱟᱝ ᱫᱷᱟᱹᱵᱤᱡ ᱪᱟᱞᱟᱜ ᱠᱟᱱᱟ? ᱛᱚ ᱚᱱᱠᱟᱱ ᱞᱚᱵ ᱥᱴᱳᱨᱤ ᱮᱱᱰ ᱟᱹᱰᱤ ᱪᱚᱨᱚᱠ ᱰᱟᱭᱨᱮᱠᱥᱚᱱ ᱮ ᱮᱢ ᱟᱠᱟᱫᱼᱟᱭ ᱤᱥᱥᱚᱨ ᱪᱚᱱᱫᱨᱚ ᱦᱟᱸᱥᱫᱟ ᱛᱟᱹᱠᱤᱱ᱾ ᱮᱭ! ᱛᱚ ᱚᱱᱟ ᱠᱚ ᱵᱟᱫᱮ ᱛᱮ ᱟᱵᱚ ᱱᱚᱣᱟ ᱨᱮ ᱥᱟᱣᱩᱛᱷ ᱞᱮᱠᱟᱱ ᱟᱠᱥᱚᱱ ᱛᱮ ᱵᱷᱚᱨᱯᱩᱨ ᱢᱮᱱᱟᱜ ᱱᱚᱣᱟ ᱢᱩᱵᱷᱤ ᱨᱮᱵᱚᱱ ᱧᱮᱞ ᱫᱟᱲᱮᱭᱟᱜᱼᱟ᱾ ᱛᱚ ᱚᱱᱠᱟᱱᱟᱜ ᱟᱠᱥᱚᱱ ᱮᱱᱰ ᱞᱮᱡᱮᱱᱰᱟᱨᱤ ᱟᱠᱥᱚᱱ ᱛᱮᱵᱚᱱ ᱧᱮᱞ ᱫᱟᱲᱮᱭᱟᱜᱼᱟ᱾ ᱛᱚ ᱚᱱᱠᱟᱱ ᱟᱠᱥᱚᱱ ᱟᱹᱜᱩ ᱠᱟᱛᱮ ᱠᱤᱱ ᱦᱮᱡ ᱟᱠᱟᱱᱟ ᱟᱵᱚᱨᱤᱱ ᱟᱠᱥᱚᱱ ᱢᱟᱥᱴᱟᱨ ᱫᱚᱠᱤᱱ ᱦᱩᱭᱩᱜ ᱠᱟᱱᱟ ᱥᱚᱭᱞᱮᱱᱫᱚᱨ ᱯᱚᱨᱤᱰᱟ᱾ ᱱᱚᱣᱟ ᱢᱩᱵᱷᱤ ᱨᱮ ᱞᱤᱰ ᱟᱨᱴᱤᱥᱴ ᱞᱮᱠᱟᱛᱮ ᱫᱚᱠᱤᱱ ᱦᱩᱭᱩᱜ ᱠᱟᱱᱟ ᱞᱤᱢᱚᱱ ᱦᱮᱢᱵᱨᱚᱢ ᱟᱨ ᱥᱟᱶᱛᱮ ᱫᱚ ᱢᱮᱱᱟᱭᱟ ᱯᱟᱹᱨᱥᱤ ᱢᱟᱨᱰᱤ᱾ ᱟᱨ ᱚᱯᱳᱡᱤᱴ ᱥᱟᱭᱤᱰ ᱨᱮ ᱵᱷᱤᱞᱤᱭᱟᱱ ᱞᱮᱠᱟ ᱚᱠᱚᱭ ᱠᱟᱹᱢᱤ ᱠᱟᱜᱼᱟᱭ ᱩᱱᱤᱭᱟᱜ ᱧᱩᱛᱩᱢ ᱫᱚ ᱦᱩᱭᱩᱜ ᱠᱟᱱᱟ ᱯᱨᱚᱵᱤᱱ ᱠᱩᱢᱟᱨ ᱫᱟᱥ᱾ ᱱᱚᱣᱟ ᱢᱩᱵᱷᱤ ᱨᱮ ᱟᱨᱦᱚᱸ ᱱᱚᱝᱠᱟ ᱜᱮ ᱞᱮᱡᱮᱱᱰᱟᱨᱤ ᱟᱨᱴᱤᱥᱴ ᱠᱚ ᱢᱮᱱᱟᱜ ᱠᱚᱣᱟ, ᱡᱟᱦᱟᱸ ᱞᱮᱠᱟ ᱟᱵᱚ ᱥᱟᱞᱠᱷᱟᱱ ᱢᱩᱨᱢᱩ, ᱛᱚ ᱚᱱᱠᱟ ᱜᱮ ᱟᱨᱦᱚᱸ ᱟᱭᱢᱟ ᱜᱚᱴᱟᱝ ᱞᱮᱡᱮᱱᱰᱟᱨᱤ ᱟᱨᱴᱤᱥᱴ ᱠᱚ ᱢᱮᱱᱟᱜ ᱠᱚᱣᱟ᱾ ᱛᱚ ᱭᱟᱨ ᱜᱟᱛᱮ ᱠᱚ, ᱟᱯᱮ ᱠᱚᱫᱚ ᱱᱚᱣᱟ ᱨᱮᱱᱟᱜ ᱴᱨᱮᱞᱟᱨ ᱫᱚᱯᱮ ᱧᱮᱞ ᱟᱠᱟᱫᱼᱟ ᱥᱮ ᱵᱟᱝᱟ? ᱟᱨ ᱡᱩᱫᱤ ᱵᱟᱯᱮ ᱧᱮᱞ ᱟᱠᱟᱫᱼᱟ, ᱛᱚ ᱞᱟᱛᱟᱨ ᱰᱤᱥᱠᱨᱤᱯᱥᱚᱱ ᱨᱮ ᱞᱤᱝᱠ ᱤᱧ ᱮᱢ ᱟᱠᱟᱫᱼᱟ, ᱚᱸᱰᱮ ᱠᱷᱚᱱᱟᱜ ᱪᱟᱞᱟᱣ ᱠᱟᱛᱮ ᱴᱨᱮᱞᱟᱨ ᱧᱮᱞ ᱛᱟᱵᱚᱱ ᱯᱮ ᱟᱨ ᱮᱱᱡᱚᱭ ᱛᱟᱵᱚᱱ ᱯᱮ᱾ ᱟᱨ ᱯᱷᱩᱞ ᱵᱷᱤᱰᱤᱭᱳ ᱛᱤᱥᱚᱜ ᱚᱰᱚᱠᱚᱜᱼᱟ, ᱛᱚ ᱚᱱᱟ ᱨᱮᱱᱟᱜ ᱦᱚᱸ ᱟᱯᱰᱮᱴ ᱟᱹᱰᱤ ᱞᱚᱜᱚᱱᱤᱧ ᱞᱟᱹᱭ ᱟᱯᱮ ᱛᱟᱵᱚᱱᱟ᱾ ᱛᱚ ᱱᱮᱠᱥᱴ ᱵᱷᱤᱰᱤᱭᱳ ᱨᱮ ᱚᱱᱟ ᱠᱚᱫᱚᱧ ᱞᱟᱹᱭ ᱟᱯᱮᱭᱟ᱾ ᱛᱚ ᱱᱚᱣᱟ ᱵᱷᱤᱰᱤᱭᱳ ᱨᱮᱫᱚ ᱟᱨ ᱢᱤᱫᱴᱤᱡ ᱠᱟᱛᱷᱟᱧ ᱞᱟᱹᱭᱮᱫᱼᱟ ᱡᱮ, ᱛᱚ ᱯᱩᱭᱞᱩ ᱵᱷᱤᱰᱤᱭᱳ ᱱᱚᱣᱟ ᱞᱚᱵ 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 ᱨᱮᱱᱟᱜ ᱵᱷᱤᱰᱤᱭᱳᱧ ᱟᱲᱟᱜ ᱟᱠᱟᱫᱼᱟ, ᱡᱩᱫᱤ ᱚᱠᱚᱭ ᱠᱚ ᱵᱟᱯᱮ ᱧᱮᱞ ᱟᱠᱟᱫᱼᱟ ᱛᱚ ᱮᱱᱰ ᱵᱷᱤᱰᱤᱭᱳ ᱨᱮ ᱧᱮᱞ ᱛᱟᱵᱚᱱ ᱯᱮ᱾ ᱛᱚ ᱢᱟ ᱮᱱᱠᱷᱟᱱ ᱟᱯᱮ ᱠᱚ ᱴᱷᱮᱱ ᱡᱚᱦᱟᱨ᱾ ᱛᱚ ᱱᱮᱠᱥᱴ ᱟᱯᱰᱮᱴ ᱨᱮ ᱱᱚᱝᱠᱟᱱᱟᱜ ᱵᱷᱤᱰᱤᱭᱳ ᱨᱮ ᱟᱨᱦᱚᱸ ᱵᱚᱱ ᱧᱟᱯᱟᱢᱟ᱾ ᱢᱟ ᱮᱱᱠᱷᱟᱱ ᱡᱚᱦᱟᱨ ᱜᱮ᱾